ᱡᱚᱦᱟᱨ ᱜᱮ᱾ ᱟᱨ ᱢᱤᱫᱴᱟᱝ ᱵᱷᱤᱰᱤᱭᱳ ᱨᱮ ᱡᱚᱛᱚ ᱦᱚᱲ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ, ᱛᱚ ᱱᱚᱜᱼᱚᱭ ᱱᱤᱭᱟᱹ ᱦᱟᱹᱞᱤ ᱜᱮ ᱚᱱᱟ ᱵᱷᱚᱫᱨᱚᱠ ᱨᱮ ᱩᱱᱟᱹᱜ ᱢᱟᱨᱟᱝ ᱯᱩᱞᱤᱥ ᱠᱚ ᱥᱟᱞᱟᱜ ᱟᱨ ᱚᱸᱰᱮᱱ ᱠᱚ ᱦᱚᱲ ᱥᱟᱞᱟᱜ ᱡᱮ ᱨᱟᱞᱤ ᱨᱮᱠᱚ ᱩᱰᱩᱠ ᱞᱮᱱ ᱛᱟᱦᱮᱸᱫ, ᱩᱱ ᱡᱚᱦᱚᱜ ᱟᱨ ᱯᱩᱞᱤᱥ ᱦᱚᱲ ᱠᱚᱦᱚᱸ ᱟᱹᱰᱤᱜᱟᱱ ᱟᱵᱚᱭᱤᱡ ᱥᱟᱱᱛᱟᱲ ᱢᱤᱫᱴᱤᱡ IIC ᱛᱟᱦᱮᱸ ᱠᱟᱱᱟᱭ, ᱩᱱᱤ ᱦᱚᱸᱠᱚ ᱫᱟᱹᱲ ᱯᱚᱥᱟᱜ ᱟᱠᱟᱫᱮᱭᱟ ᱠᱚ᱾ ᱛᱚᱵᱮ ᱱᱚᱣᱟ ᱜᱟᱞᱢᱟᱨᱟᱣ ᱨᱮᱱᱟᱜ ᱛᱮᱦᱮᱧᱟᱜ ᱨᱤᱡᱤᱱ ᱫᱚ ᱦᱩᱭᱩᱜ ᱠᱟᱱᱟ ᱡᱮ ᱟᱵᱚ ᱦᱚᱸ ᱡᱟᱦᱟᱸ ᱠᱚᱨᱮ ᱦᱚᱲ ᱠᱚ ᱨᱟᱹᱞᱤᱜ ᱟᱠᱚ ᱟᱨ ᱚᱸᱰᱮ ᱩᱱᱠᱩ ᱵᱤᱥᱚᱭ ᱛᱟᱠᱚ ᱫᱚ ᱡᱮ ᱢᱤᱫᱴᱟᱝ ᱯᱳᱥᱴ, ᱱᱚᱝᱠᱟ ᱠᱚ ᱯᱳᱥᱴ ᱞᱮᱫ ᱛᱟᱦᱮᱸᱫ ᱠᱚ ᱡᱮ ᱚᱱᱟ ᱵᱷᱟᱭᱨᱟᱞ ᱮᱱᱟ ᱠᱚ ᱟᱨ ᱩᱱᱠᱩ ᱢᱩᱥᱞᱤᱢ ᱦᱚᱲ ᱠᱚ ᱟᱹᱰᱤ ᱡᱳᱨ ᱠᱚ ᱨᱟᱹᱜᱤᱭᱮᱱᱟ ᱠᱚ, ᱨᱟᱹᱜᱤᱭᱮᱱᱟ ᱠᱚ ᱡᱮ ᱚᱸᱰᱮ ᱩᱱᱠᱩ ᱨᱟᱹᱞᱤ ᱤᱫᱤ ᱠᱟᱛᱮ ᱠᱚ ᱪᱟᱞᱟᱣ ᱞᱮᱱ ᱛᱟᱦᱮᱸᱫ ᱠᱚ, ᱪᱟᱞᱟᱣ ᱛᱟᱦᱮᱸᱫ ᱠᱚ ᱚᱸᱰᱮ ᱡᱮ ᱯᱩᱞᱤᱥ ᱠᱚ ᱢᱮᱛᱟ ᱠᱚ ᱠᱟᱱᱟ ᱡᱮ ᱩᱱᱤ ᱛᱩᱨᱚᱱᱛᱚ ᱟᱨᱮᱥᱴ ᱮᱯᱮ᱾ ᱛᱚ ᱩᱱᱠᱩ ᱠᱚ ᱥᱟᱞᱟᱜ ᱨᱚᱯᱚᱲ ᱨᱚᱯᱚᱲ ᱛᱮᱜᱮ ᱱᱩᱠᱩ ᱦᱚᱲ ᱱᱩᱱᱟᱹᱜ ᱡᱳᱨ ᱠᱚ ᱨᱟᱹᱜᱤᱭᱮᱱᱟ ᱠᱚ ᱡᱮ ᱚᱸᱰᱮ ᱢᱟᱱᱮ ᱠᱩᱫᱟᱹᱣ ᱠᱩᱫᱟᱹᱣ ᱛᱮ ᱫᱷᱤᱨᱤ ᱠᱚᱛᱮ ᱠᱚ ᱫᱟᱹᱲ ᱠᱮᱫ ᱠᱚᱣᱟ ᱠᱚ᱾ ᱟᱨ ᱱᱚᱣᱟ ᱱᱩᱭ ᱛᱚᱦᱥᱤᱞᱫᱟᱨᱟᱜ ᱜᱟᱹᱰᱤ ᱠᱚᱠᱚ ᱫᱟᱹᱲ ᱨᱟᱹᱯᱩᱫ ᱠᱮᱜᱼᱟ ᱠᱚ᱾ ᱛᱚ ᱱᱩᱠᱩ ᱦᱚᱲ ᱠᱚ ᱪᱮᱫ ᱮᱢ ᱢᱮᱛᱟ ᱠᱚᱣᱟ ᱡᱮ ᱱᱚᱝᱠᱟ ᱱᱮᱛᱟᱨ ᱥᱮ ᱟᱹᱰᱤᱜᱟᱱ ᱵᱩᱡᱷᱟᱹᱣ ᱥᱚᱠᱛᱤ ᱦᱚᱲ ᱠᱚᱫᱚ ᱠᱚ ᱠᱚᱢ ᱪᱟᱵᱟᱭᱮᱱᱟ ᱠᱚ᱾ ᱠᱟᱨᱚᱱᱴᱟ ᱦᱩᱭᱱᱟ ᱡᱮ ᱱᱚᱝᱠᱟ ᱚᱠᱟ ᱞᱮᱠᱟᱨᱮ ᱥᱚᱢᱟᱫᱷᱟᱱᱚᱜᱼᱟ, ᱪᱮᱫ ᱞᱮᱠᱟᱨᱮ ᱦᱩᱭᱩᱜᱼᱟ, ᱚᱱᱟ ᱠᱚ ᱥᱤᱥᱴᱮᱢᱮᱴᱤᱠ ᱴᱳᱴᱟᱞᱤ ᱜᱮ ᱵᱟᱠᱚ ᱯᱟᱸᱡᱟᱭᱟ ᱠᱚ ᱩᱱᱠᱩ᱾ ᱵᱟᱥ ᱱᱤᱛᱚᱜ ᱚᱸᱰᱮ 163 ᱫᱷᱟᱨᱟ ᱞᱟᱹᱜᱩ ᱟᱠᱟᱱᱟ᱾ ᱵᱟᱥ ᱱᱤᱛᱚᱜ ᱫᱚ ᱚᱸᱰᱮ ᱚᱠᱚᱭ ᱠᱚ ᱧᱟᱢᱮᱫ ᱠᱚᱣᱟ ᱩᱱᱠᱩ ᱜᱮᱠᱚ ᱥᱟᱵ ᱤᱫᱤᱭᱮᱫ ᱠᱚᱣᱟ ᱯᱩᱞᱤᱥ ᱯᱷᱳᱨᱥ ᱠᱚ᱾ ᱛᱚᱵᱮ ᱟᱯᱮ ᱢᱤᱫ ᱚᱸᱰᱮᱱ ᱠᱚ ᱢᱩᱥᱞᱤᱢ ᱦᱚᱲ ᱠᱚᱧ ᱢᱤᱫᱴᱟᱝ ᱠᱟᱛᱷᱟᱧ ᱱᱚᱣᱟ ᱢᱮᱥᱮᱡᱽ ᱫᱩᱣᱟᱨ ᱛᱮᱜᱮᱧ ᱞᱟᱹᱭ ᱟᱠᱚᱣᱟ ᱡᱮ ᱢᱮᱱ ᱥᱟᱱᱟᱧᱟ, ᱢᱚᱱᱮ ᱠᱚᱨᱚ ᱟᱯᱮ ᱯᱮ ᱟᱯᱮᱭᱟᱜ ᱫᱟᱹᱵᱤ ᱤᱫᱤ ᱠᱟᱛᱮ ᱯᱮ ᱪᱟᱞᱟᱣ ᱞᱮᱱᱟ, ᱛᱚ ᱩᱱᱠᱩ ᱯᱩᱞᱤᱥ ᱥᱟᱞᱟᱜ ᱫᱚ ᱢᱟᱱᱮ ᱱᱚᱝᱠᱟ ᱱᱚᱰᱮ ᱠᱚ ᱛᱟᱯᱟᱢ ᱱᱮᱭᱟᱭ ᱮᱱᱟ ᱠᱚ᱾ ᱛᱚ ᱟᱯᱮ ᱢᱟ ᱯᱷᱟᱭᱫᱟ ᱵᱟᱝ ᱦᱩᱭ ᱞᱮᱱᱟ, ᱩᱞᱴᱟᱹ ᱟᱯᱮ ᱜᱮ ᱱᱤᱛᱚᱜ ᱚᱸᱰᱮ 163 ᱫᱷᱟᱨᱟ ᱞᱟᱜᱟᱣ ᱠᱟᱛᱮ ᱮᱠᱵᱟᱨ ᱚᱠᱚᱭ ᱠᱚ ᱧᱟᱢᱮᱫ ᱠᱚᱣᱟ ᱩᱱᱠᱩ ᱠᱚ ᱥᱟᱵ ᱠᱟᱛᱮ ᱠᱚ ᱩᱴᱷᱟᱹᱣ ᱤᱫᱤ ᱠᱚᱣᱟ ᱠᱚ ᱵᱟᱥ᱾ ᱛᱚ ᱟᱯᱮ ᱚᱠᱟ ᱫᱟᱹᱵᱤ ᱯᱮ ᱩᱰᱩᱠ ᱞᱮᱫᱟ, ᱟᱯᱮ ᱚᱠᱚᱭ ᱦᱚᱲ ᱯᱮ ᱤᱭᱟᱹᱭᱟ ᱯᱮ ᱢᱮᱱᱛᱮ, ᱟᱯᱮ ᱜᱮ ᱩᱞᱴᱟᱹ ᱯᱮ ᱤᱭᱟᱹ ᱦᱚᱪᱚᱭᱮᱱ᱾ ᱱᱚᱣᱟ ᱡᱷᱚᱯᱲᱟ ᱵᱷᱚᱨᱚᱛᱯᱩᱨ ᱛᱷᱟᱱᱟ ᱨᱮ ᱡᱮ ᱚᱸᱰᱮ ᱚᱠᱚᱭ ᱠᱮᱥ ᱤᱫᱤ ᱠᱟᱛᱮ ᱪᱟᱞᱟᱣ ᱞᱮᱱᱟᱭ, ᱡᱮ ᱚᱸᱰᱮ ᱠᱚᱢᱯᱞᱮᱱᱟᱭ ᱡᱮ ᱟᱞᱮ ᱱᱚᱝᱠᱟ ᱱᱚᱝᱠᱟ ᱜᱷᱚᱴᱚᱱᱟ ᱦᱩᱭ ᱞᱮᱱᱟ ᱢᱮᱱᱛᱮ, ᱢᱟ ᱟᱨᱦᱚᱸ ᱩᱱᱤ ᱩᱞᱴᱟᱹᱭᱟᱠᱚ, ᱢᱟᱱᱮ ᱵᱮᱡᱤᱛ ᱠᱮᱫᱮᱭᱟ ᱠᱚ, ᱢᱟᱱᱮ ᱦᱟᱱᱟ ᱱᱟᱣᱟ ᱠᱟᱛᱷᱟ ᱠᱚ ᱢᱮᱛᱟᱫ ᱠᱚᱣᱟ ᱠᱚ᱾ ᱱᱚᱜᱼᱚ ᱱᱚᱝᱠᱟᱱ ᱥᱤᱥᱴᱮᱢᱮᱴᱤᱠ ᱱᱮᱛᱟᱨᱟᱜ ᱫᱩᱱᱤᱭᱟᱹ ᱨᱮ᱾ ᱚᱱᱟᱛᱮ ᱟᱵᱚ ᱥᱟᱱᱛᱟᱲ ᱠᱚ ᱢᱮᱛᱟ ᱠᱚᱣᱟᱹᱧ ᱡᱮ ᱡᱟᱦᱟᱱᱟᱜ ᱠᱟᱹᱢᱤ ᱢᱟᱲᱟᱝ ᱨᱮ ᱢᱚᱬᱮ ᱛᱩᱨᱩᱭ ᱡᱚᱠᱷᱟ ᱩᱭᱦᱟᱹᱨ ᱯᱮ᱾ ᱩᱭᱦᱟᱹᱨ ᱠᱟᱛᱮᱫ ᱡᱮ ᱵᱮᱥ ᱵᱮᱥᱛᱮ ᱚᱠᱟ ᱞᱮᱠᱟᱨᱮ ᱠᱟᱹᱢᱤ ᱜᱚᱴᱟᱞᱚᱜᱼᱟ ᱟᱨ ᱚᱠᱟ ᱞᱮᱠᱟᱨᱮ ᱡᱤᱛᱠᱟᱹᱨᱚᱜᱼᱟ, ᱱᱚᱝᱠᱟ ᱜᱚᱱᱰᱚᱜᱳᱞ ᱠᱚ ᱟᱞᱚ ᱥᱨᱤᱥᱴᱤᱜ ᱢᱟ, ᱥᱟᱱᱛᱤᱯᱩᱨᱱᱚ ᱵᱷᱟᱵᱽ ᱨᱮ ᱡᱮᱢᱛᱤ ᱡᱷᱚᱛᱚᱣᱟᱜ ᱠᱟᱹᱢᱤ ᱛᱩᱞᱟᱹᱣ ᱦᱩᱭᱩᱜ ᱢᱟ᱾ ᱢᱟ ᱱᱚᱣᱟ ᱨᱮᱭᱟᱜ ᱢᱚᱛᱟᱢᱚᱛ ᱚᱠᱟ ᱞᱮᱠᱟ ᱯᱮ ᱵᱩᱡᱷᱟᱹᱣ ᱠᱮᱜᱼᱟ ᱯᱮ, ᱦᱩᱰᱤᱧ ᱢᱟᱪᱷᱟᱛᱮ ᱠᱚᱢᱮᱱᱴ ᱠᱟᱛᱮᱫ ᱞᱟᱹᱭ ᱨᱩᱣᱟᱹᱲ ᱯᱮ᱾